ᱥᱟᱱᱟᱢ ᱜᱟᱛᱮ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱡᱚᱛᱚ ᱠᱚᱜᱮ ᱥᱟᱹᱜᱩᱱ ᱫᱟᱨᱟᱢ᱾ ᱛᱚᱵᱮ ᱠᱷᱟᱡ ᱫᱚ ᱛᱮᱦᱮᱧ ᱫᱚ ᱱᱟᱦᱟᱜ ᱵᱷᱤᱛ ᱯᱚᱛᱟᱣ ᱱᱟᱦᱟᱜ ᱪᱮᱫ ᱞᱮᱠᱟ ᱞᱮ ᱪᱟᱹᱞᱩ ᱟᱠᱟᱫᱼᱟ, ᱚᱱᱟ ᱠᱚᱜᱮ ᱱᱟᱦᱟᱜ ᱧᱮᱞ ᱯᱮ ᱛᱟᱵᱚᱱ᱾ ᱟᱨ ᱢᱟ ᱛᱚᱵᱮ ᱧᱮᱞ ᱯᱮ ᱚᱠᱟ ᱞᱮᱠᱟ ᱞᱮ ᱵᱮᱱᱟᱣᱮᱫᱼᱟ᱾ ᱪᱷᱩᱴᱟᱹᱣ ᱠᱟᱱᱟᱞᱮ, ᱵᱟᱞᱮ ᱯᱩᱨᱟᱹᱣ ᱟᱠᱟᱫ ᱜᱮᱭᱟ, ᱟᱨᱚ ᱱᱟᱦᱟᱜ ᱞᱟᱜᱟᱜ ᱜᱮᱭᱟ ᱟᱨ 2-3 ᱫᱤᱱ᱾ ᱧᱮᱞ ᱟᱵᱚ, ᱫᱮᱞᱟ ᱵᱚ᱾ ᱚᱱᱠᱟᱢ ᱵᱟᱲᱟᱭᱟ ᱟᱢ ᱫᱚ? ᱵᱟᱭ ᱵᱟᱰᱟᱭᱟ, ᱵᱚᱠᱟ ᱜᱮ᱾ ᱚᱸᱰᱮ ᱵᱷᱤᱛᱨᱤ ᱠᱷᱚᱱ ᱚᱱᱟ ᱱᱚᱣᱟ ᱫᱚ ᱯᱨᱚᱛᱷᱚᱢ ᱦᱤᱞᱳᱜ ᱚᱱᱟ ᱱᱟᱯ ᱜᱮ ᱱᱟᱛᱮ ᱵᱚᱫᱚᱞ᱾ ᱵᱷᱤᱛ ᱨᱮ ᱩᱱᱤ ᱞᱟᱛᱟᱨ ᱟᱬᱜᱚᱭ ᱢᱮ᱾ ᱦᱮᱸ, ᱦᱮᱸ, ᱦᱳᱭ᱾ ᱱᱚᱝᱠᱟ ᱚᱱᱮ ᱚᱸᱰᱮ ᱦᱩᱭᱱᱟ᱾ ᱱᱚᱰᱮ ᱥᱤᱫᱷᱟᱹ ᱯᱟᱹᱲᱞᱟᱹᱠ ᱠᱚ ᱱᱟᱦᱟᱜ ᱞᱮ ᱯᱷᱮᱫᱟᱜ ᱠᱟᱱᱟ᱾ ᱱᱚᱰᱮ ᱦᱚᱸ ᱯᱷᱮᱫ ᱜᱮ ᱪᱟᱹᱞᱩ ᱟᱠᱟᱱᱟ᱾ ᱦᱟᱯᱮ, ᱦᱟᱯᱮ᱾ ᱯᱷᱮᱫ ᱦᱩᱭ ᱟᱛᱮᱫ ᱱᱚᱰᱮ ᱫᱚ ᱯᱟᱹᱲᱞᱟᱹᱠ ᱱᱟᱦᱟᱜ ᱥᱤᱫᱷᱟᱹ ᱦᱩᱭᱩᱜ ᱠᱟᱱᱟ ᱟᱨ ᱯᱟᱹᱲᱞᱟᱹᱠ ᱱᱟᱦᱟᱜ ᱡᱚᱫ ᱦᱩᱭᱩᱜᱼᱟ᱾ ᱯᱟᱹᱲᱞᱟᱹᱠ ᱡᱚᱫ ᱦᱩᱭ ᱜᱚᱫ ᱠᱟᱱᱟ ᱱᱟᱦᱟᱜ, ᱦᱩᱭᱩᱜ ᱠᱟᱱᱟ ᱱᱟᱦᱟᱜ᱾ ᱯᱟᱹᱲᱞᱟᱹᱠ ᱠᱚᱢᱯᱞᱤᱴ ᱠᱟᱛᱮᱫ ᱚᱱᱟ ᱞᱟᱛᱟᱨ ᱨᱮ ᱱᱟᱦᱟᱜ ᱚᱱᱟ ᱯᱚᱛᱟᱣ ᱪᱟᱹᱞᱩ ᱟᱠᱟᱱᱟ᱾ ᱚᱱᱟ ᱫᱚ ᱟᱨ ᱢᱤᱫ ᱯᱟᱦᱴᱟ ᱨᱮᱭᱟᱜ ᱵᱟᱦᱟ ᱠᱟᱱᱟ ᱱᱟᱦᱟᱜ᱾ ᱱᱚᱣᱟ ᱫᱚ ᱟᱞᱮᱭᱟᱜ ᱵᱷᱤᱛ ᱠᱟᱱᱟ, ᱟᱨ ᱱᱚᱣᱟ ᱢᱟᱲᱟᱝ ᱨᱮᱯᱮ ᱧᱮᱞ ᱠᱮᱫ ᱫᱚ, ᱚᱱᱟ ᱫᱚ ᱟᱞᱮᱭᱟᱜ ᱵᱷᱤᱛ ᱫᱚ ᱱᱟᱦᱟᱜ ᱵᱟᱝ ᱠᱟᱱᱟ, ᱠᱟᱠᱟ ᱛᱟᱠᱚᱣᱟᱜ ᱚᱲᱟᱜ ᱠᱟᱱᱟ ᱦᱟᱱᱟ ᱫᱚ ᱱᱟᱦᱟᱜ᱾ ᱱᱚᱰᱮ ᱱᱟᱦᱟᱜ ᱵᱟᱹᱦᱩ ᱱᱟᱦᱟᱜ ᱤᱭᱟᱹᱭᱮᱫᱼᱟᱭ, ᱯᱚᱛᱟᱣᱮᱫᱼᱟᱭ᱾ ᱟᱨ ᱦᱟᱹᱱᱠᱤᱱ ᱱᱚᱰᱮ ᱫᱚ ᱵᱟᱵᱟ ᱟᱨ ᱵᱤᱴᱤ ᱮᱱᱮᱡ ᱡᱚᱝ ᱠᱟᱱᱟ ᱠᱤᱱ᱾ ᱟᱨ ᱱᱚᱰᱮ ᱫᱚ ᱵᱤᱴᱤ ᱪᱟᱛᱚᱢ ᱟᱠᱟᱱᱟᱭ᱾ ᱢᱟᱢᱟ᱾ ᱱᱩᱭ ᱫᱚ ᱢᱚᱴ ᱛᱮᱜᱮ ᱚᱱᱠᱟᱜᱼᱟᱭ᱾ ᱱᱚᱛᱮ ᱠᱚᱭᱚᱜ ᱢᱮ᱾ ᱚᱱᱟ ᱠᱷᱮᱞ ᱠᱟᱱᱟᱭ᱾ ᱱᱚᱛᱮ ᱠᱚᱭᱚᱜ, ᱴᱤᱴᱩ᱾ ᱮ ᱢᱟ, ᱦᱟᱹᱱᱤ ᱚᱠᱚᱭ ᱪᱟᱛᱚᱢ ᱟᱠᱟᱱᱟᱭ, ᱧᱮᱞᱮ ᱢᱮ᱾ ᱚᱠᱚᱭ ᱠᱟᱱᱟᱭ ᱩᱱᱤ? ᱯᱩᱨᱟᱹ ᱥᱟᱹᱨᱫᱤ ᱠᱟᱱᱟᱭ᱾ ᱮᱱᱮ ᱮᱱᱮ ᱯᱚᱛᱟᱣ ᱜᱚᱫ ᱠᱟᱜᱼᱟ᱾ ᱡᱚᱫᱮᱜᱼᱟᱭ ᱛᱩᱲᱤ ᱛᱮ᱾ ᱱᱚᱸᱰᱮ ᱫᱚ ᱱᱟᱦᱟᱜ, ᱟᱨ ᱱᱚᱸᱰᱮ ᱫᱚ ᱟᱞᱮ ᱟᱹᱛᱩ ᱨᱤᱱᱤᱡ ᱜᱮ ᱯᱩᱛᱨᱟ ᱦᱚᱲ ᱠᱟᱱᱟᱭ ᱱᱟᱦᱟᱜ᱾ ᱩᱱᱤ ᱱᱟᱦᱟᱜ ᱵᱮᱱᱟᱣᱮᱜᱼᱟᱭ, ᱟᱨᱴᱤᱥᱴ ᱠᱟᱱ ᱜᱮᱭᱟᱭ᱾ ᱢᱤᱫ ᱰᱚᱸᱰᱮᱠ ᱨᱮᱜᱮ ᱱᱟᱦᱟᱜ ᱵᱟᱦᱟ ᱠᱚᱭ ᱵᱮᱱᱟᱣᱮᱜᱼᱟ ᱱᱟᱦᱟᱜ ᱱᱩᱭ ᱫᱚ᱾ ᱱᱚᱸᱰᱮ ᱫᱚ ᱱᱟᱦᱟᱜ ᱥᱤᱱᱮᱨᱤ ᱱᱟᱦᱟᱜ ᱵᱮᱱᱟᱣᱮᱜᱼᱟᱭ, ᱨᱟᱯ ᱨᱮᱜᱮ ᱱᱟᱦᱟᱜ ᱱᱚᱣᱟ ᱫᱚ᱾ ᱟᱨ ᱱᱚᱣᱟ ᱵᱟᱹᱲᱤᱡ ᱠᱟᱛᱮᱫ ᱱᱟᱦᱟᱜ ᱫᱚᱦᱲᱟ ᱱᱟᱦᱟᱜ ᱵᱮᱱᱟᱜᱼᱟ ᱱᱟᱦᱟᱜ᱾ ᱱᱚᱣᱟ ᱨᱮᱦᱚᱸ ᱨᱚᱝ ᱢᱟ ᱜᱟᱱᱚᱜ, ᱵᱟᱝ ᱯᱚᱛᱟᱣ ᱟᱛᱮᱫ ᱨᱮᱦᱚᱸ ᱜᱟᱱ ᱫᱚ ᱜᱟᱱᱚᱜ ᱜᱮᱭᱟ ᱪᱮ, ᱟᱫᱚ ᱤᱭᱟᱹ ᱧᱚᱜᱚᱜᱼᱟ᱾ ᱦᱳᱭ, ᱵᱟᱝ ᱜᱮ᱾ ᱱᱩᱭ ᱡᱩᱫᱤ ᱱᱟᱦᱟᱜ ᱵᱚ ᱠᱚᱞᱚᱨ ᱩᱛᱟᱹᱨᱮᱭᱟ ᱱᱤᱛᱚᱜ ᱱᱟᱦᱟᱜ, ᱱᱟᱹᱭ ᱵᱟᱭ ᱯᱚᱛᱟᱣ ᱟᱠᱟᱱ ᱨᱮᱦᱚᱸ, ᱱᱩᱭ ᱜᱮᱵᱚ ᱠᱚᱞᱚᱨᱮᱭᱟ᱾ ᱯᱚᱛᱟᱣ ᱢᱟᱥᱮ ᱡᱟᱹᱥᱛᱤ ᱤᱭᱟᱹ ᱫᱚ ᱵᱟᱝ ᱧᱮᱞᱚᱜᱼᱟ᱾ ᱯᱚᱛᱟᱣ ᱴᱷᱤᱠ ᱠᱟᱛᱮ᱾ ᱦᱳᱭ, ᱚᱱᱟ ᱠᱷᱟᱱ ᱱᱚᱣᱟ ᱛᱮᱫ ᱴᱷᱤᱠ ᱫᱷᱟᱨᱟ ᱧᱮᱞᱚᱜᱼᱟ᱾ ᱤᱧ ᱧᱮᱞᱮᱧ᱾ ᱦᱚᱸ᱾ ᱛᱩᱭ ᱵᱷᱩᱱᱟᱹᱭ ᱞᱮ ᱨᱟᱡᱟ᱾ ᱠᱤᱰᱟ ᱵᱚᱱ᱾ ᱠᱤᱰᱟ᱾ ᱱᱟᱭ ᱠᱤᱜᱟ ᱵᱚᱱᱟᱣᱪᱷᱟᱥ ᱱᱟ᱾ ᱚᱱᱮ ᱚᱱᱟ ᱵᱟᱹᱞᱤ ᱟᱹᱜᱩ ᱥᱟᱹᱲᱤ ᱵᱮᱱᱟᱣ ᱠᱟᱜ ᱞᱮ ᱟᱞᱮ ᱫᱚ᱾ ᱦᱮᱸ, ᱦᱳᱭ᱾ ᱵᱟᱹᱞᱤᱢ ᱟᱹᱜᱩ ᱟᱠᱟᱫ? ᱦᱳᱭ, ᱠᱚᱢ ᱫᱷᱟᱨᱟ ᱵᱟᱭ ᱪᱟᱹᱨᱱᱤ ᱚᱰᱚᱠᱚᱜᱼᱟ᱾ ᱢᱚᱴᱷᱟ ᱞᱮᱢ ᱟᱹᱜᱩᱣᱟ ᱚᱱᱠᱟᱱᱟᱜ ᱫᱚ᱾ ᱵᱟᱭᱤᱠ ᱛᱮᱢ ᱟᱹᱜᱩ ᱠᱟᱛᱮ᱾ ᱪᱮᱫ ᱞᱟᱹᱜᱤᱫ ᱮᱢ ᱟᱹᱜᱩ ᱠᱮᱜᱼᱟ? ᱚᱠᱟ ᱠᱷᱚᱱ? ᱜᱟᱰᱟ᱾ ᱜᱟᱰᱟ ᱠᱷᱚᱱᱮ ᱟᱹᱜᱩᱭᱮᱜᱼᱟ᱾ ᱪᱮᱫ ᱦᱟᱥᱟ ᱜᱮ? ᱵᱟᱹᱞᱤ᱾ ᱵᱟᱹᱞᱤ᱾ ᱱᱚᱰᱮ ᱫᱚ ᱡᱮᱨᱮᱲ ᱟᱠᱟᱱᱟ ᱪᱟᱹᱲᱤ᱾ ᱟᱨ ᱨᱤᱫ ᱠᱮᱜᱼᱟ ᱠᱚ ᱟᱨ ᱨᱟᱦᱚᱲ ᱤᱫᱤᱜ ᱠᱟᱱᱟ, ᱱᱟᱥᱮᱱᱟᱜ ᱠᱷᱚᱫᱟ ᱢᱮᱱᱟᱜᱼᱟ, ᱵᱟᱦᱟ ᱨᱮᱱᱟᱜ ᱠᱩᱴᱟᱹᱢ ᱦᱩᱭᱩᱜ ᱠᱟᱱᱟ, ᱚᱱᱮ ᱚᱱᱠᱟ᱾ ᱢᱟᱛᱠᱚᱢ ᱵᱟᱵᱮᱨ ᱛᱮ ᱵᱟᱦᱟ ᱵᱮᱱᱟᱣ ᱠᱩᱴᱟᱹᱢ ᱠᱩᱴᱟᱹᱢ ᱛᱮ᱾ ᱵᱟᱹᱵᱩ᱾ ᱟᱹᱲᱤᱥ ᱮᱱᱟ ᱱᱩᱭ ᱫᱚ᱾ ᱢᱟᱢᱟ ᱨᱮᱸᱜᱮᱡ ᱠᱟᱱᱟ ᱯᱟᱞᱮ᱾ ᱢᱟᱢᱟ ᱨᱮᱸᱜᱮᱡ ᱠᱟᱱᱟ᱾ ᱢᱟᱢᱟ᱾ ᱦᱟᱹᱱᱤ ᱫᱚ ᱟᱭᱳ᱾ ᱚᱱᱮ ᱚᱱᱠᱟ ᱵᱮᱱᱟᱣ ᱠᱟᱱᱟ ᱱᱟᱦᱟᱜ᱾ ᱱᱚᱣᱟ ᱫᱚ ᱨᱟᱯ ᱠᱟᱱᱟ ᱱᱟᱦᱟᱜ᱾ ᱱᱚᱣᱟ ᱯᱚᱛᱟᱣ ᱠᱟᱛᱮ ᱱᱟᱦᱟᱜ ᱟᱨ ᱫᱚᱲᱦᱟ ᱵᱮᱱᱟᱜᱼᱟ᱾ ᱦᱟᱱᱮ ᱦᱟᱱᱛᱮ ᱨᱮ ᱵᱟᱦᱟ ᱛᱟᱨᱟ ᱱᱟᱦᱟᱜ ᱵᱮᱱᱟᱣ ᱧᱚᱜ ᱠᱟᱱᱟ᱾ ᱟᱹᱰᱤ ᱨᱟᱹᱥᱠᱟᱹ ᱨᱚᱢᱚᱡᱽ ᱦᱚᱸ ᱦᱩᱭᱩᱜᱼᱟ᱾ ᱮᱱᱮᱡ ᱮᱱᱮᱡ ᱱᱟᱦᱟᱜ ᱯᱚᱛᱟᱣ ᱦᱩᱭ ᱠᱟᱱᱟ᱾ ᱟᱨ ᱱᱚᱜᱼᱚ ᱱᱟ ᱫᱚ ᱥᱤᱵᱟ ᱛᱮᱠᱚ ᱠᱚ ᱯᱚᱛᱟᱣᱮᱫᱼᱟ ᱱᱟᱦᱟᱜ᱾ ᱥᱤᱵᱟ ᱢᱟᱨᱰᱤ, ᱩᱱᱤ ᱟᱡ ᱵᱩᱰᱷᱤ ᱮᱨᱟ ᱱᱟᱦᱟᱜ ᱯᱚᱛᱟᱣᱮᱫᱼᱟ᱾ ᱫᱩ ᱫᱟᱫᱟ ᱴᱷᱮᱱ ᱨᱮᱵᱮᱫ ᱢᱮ, ᱫᱩ᱾ ᱮᱱᱮ ᱱᱤᱝᱠᱟᱹ ᱱᱟᱦᱟᱜ ᱵᱟᱦᱟ ᱵᱮᱱᱟᱣ ᱪᱟᱹᱞᱩ ᱜᱚᱫ ᱟᱠᱟᱱᱟ᱾ ᱟᱫᱚ ᱚᱱᱟ ᱪᱤᱠᱟᱹ ᱮᱥᱮᱫ ᱦᱟᱛᱟᱲ ᱠᱟᱜᱼᱟ᱾ ᱯᱚᱨᱫᱟ᱾ ᱦᱚᱭ ᱠᱚ ᱟᱞᱚ ᱵᱟᱡᱟᱜ ᱢᱟ, ᱦᱚᱲᱟᱜ ᱢᱮᱫ ᱠᱚ ᱟᱞᱚ ᱡᱚᱨᱚᱜ ᱢᱟ᱾ ᱥᱮ ᱞᱩᱜᱽᱲᱤ ᱛᱮ ᱨᱮᱦᱚᱸ᱾